ᱟᱥᱨᱚᱢ ᱥᱠᱩᱞ ᱨᱮᱭᱟᱜ ᱚᱵᱮᱵᱚᱥᱛᱷᱟ ᱠᱚ ᱥᱟᱦᱟ ᱞᱟᱹᱜᱤᱫ ᱜᱤᱫᱽᱨᱟᱹ ᱠᱚ ᱵᱟᱝ ᱠᱚ ᱥᱟᱦᱟᱣ ᱞᱮᱱᱛᱮ ᱫᱷᱟᱨᱱᱟ ᱨᱮᱠᱚ ᱫᱩᱲᱩᱵ ᱞᱮᱱᱟ, ᱵᱟᱝᱢᱟ ᱥᱠᱩᱞ ᱜᱮᱴ ᱠᱚ ᱪᱟᱹᱵᱤ ᱞᱮᱫᱼᱟ᱾ ᱱᱚᱝᱠᱟᱱ ᱜᱷᱚᱴᱚᱱ ᱧᱮᱞ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱴᱷᱟᱹᱠᱩᱨᱢᱩᱸᱰᱟᱹ ᱵᱚᱱᱚᱛ ᱨᱮᱭᱟᱜ ᱠᱮᱥᱰᱤᱦᱟᱹ ᱯᱚᱧᱪᱟᱭᱮᱛ ᱨᱮᱱᱟᱝ ᱠᱮᱥᱰᱤᱦᱟᱹ ᱥᱠᱩᱞ ᱨᱮ, ᱡᱟᱦᱟᱸ ᱥᱠᱩᱞ ᱪᱮ TRW ᱦᱚᱛᱮᱛᱮ ᱪᱟᱞᱟᱜ ᱠᱟᱱᱟ᱾ ᱚᱱᱟᱨᱮ 420ᱴᱤ ᱠᱚᱲᱟ ᱟᱨ ᱠᱩᱲᱤ ᱜᱤᱫᱽᱨᱟᱹ, ᱟᱹᱫᱤᱵᱟᱹᱥᱤ, ᱦᱚᱨᱤᱡᱚᱱ ᱮᱢᱟᱱ ᱜᱤᱫᱽᱨᱟᱹ ᱦᱳᱥᱴᱮᱞ ᱨᱮ ᱛᱟᱦᱮᱸ ᱠᱟᱛᱮᱫ ᱠᱚ ᱚᱞᱚᱜ ᱠᱟᱱᱟ᱾ ᱛᱮᱦᱮᱧ ᱥᱮᱛᱟᱜ 9ᱴᱟ ᱵᱮᱲᱟ ᱠᱷᱚᱱ ᱥᱠᱩᱞ ᱨᱮᱭᱟᱜ ᱚᱵᱮᱵᱚᱥᱛᱷᱟ ᱠᱚ ᱤᱫᱤ ᱠᱟᱛᱮᱫ ᱚᱱᱟ ᱯᱟᱹᱴᱷᱩᱣᱟᱹ ᱠᱚ ᱡᱮᱛᱮ ᱥᱠᱩᱞ ᱜᱮᱴ ᱨᱮ ᱪᱟᱹᱵᱤ ᱠᱚ ᱯᱚᱠᱟᱣ ᱞᱮᱫᱼᱟ᱾ ᱱᱚᱣᱟ ᱥᱠᱩᱞ ᱨᱮᱫᱚ ᱯᱨᱚᱛᱷᱚᱢ ᱥᱨᱮᱬᱤ ᱠᱷᱚᱱ ᱫᱚᱥᱚᱢ ᱥᱨᱮᱬᱤ ᱢᱮᱱᱟᱜᱼᱟ ᱢᱮᱱᱛᱮ ᱵᱟᱰᱟᱭ ᱟᱠᱟᱱᱟ᱾ ᱚᱱᱟ ᱵᱷᱤᱛᱨᱤ ᱠᱷᱚᱱ 320 ᱡᱚᱱ ᱫᱚ ᱚᱱᱟ ᱟᱥᱨᱚᱢ ᱨᱮ ᱛᱟᱦᱮᱸ ᱠᱟᱛᱮᱫ ᱠᱚ ᱚᱞᱚᱜ ᱠᱟᱱᱟ᱾ ᱩᱱᱟᱹᱝ 420ᱴᱤ ᱜᱤᱫᱽᱨᱟᱹ ᱨᱮ ᱢᱟᱛᱨᱚ 11 ᱡᱚᱱ ᱢᱟᱥᱴᱚᱨ ᱠᱚ ᱵᱟᱝᱢᱟ ᱢᱟᱪᱮᱛ ᱢᱟᱪᱮᱛᱟᱹᱱᱤ ᱠᱚ ᱢᱮᱱᱟᱜ ᱠᱚᱣᱟ ᱢᱮᱱᱛᱮ ᱵᱟᱰᱟᱭ ᱟᱠᱟᱱᱟ᱾ ᱥᱠᱩᱞ ᱨᱮ ᱫᱟᱜ ᱵᱟᱹᱱᱩᱜᱼᱟ, ᱚᱱᱟᱛᱮ ᱜᱤᱫᱽᱨᱟᱹ ᱠᱚ ᱩᱢᱩᱜ ᱞᱟᱹᱜᱤᱫ ᱠᱚ ᱦᱚᱭᱨᱟᱱᱚᱜ ᱠᱟᱱᱟ᱾ ᱥᱟᱶ ᱥᱟᱶᱛᱮ ᱡᱟᱦᱟᱸ ᱟᱡᱵᱮᱥᱴᱚᱨ ᱚᱲᱟᱜ ᱢᱮᱱᱟᱜᱼᱟ ᱦᱳᱥᱴᱮᱞ ᱞᱟᱹᱜᱤᱫ ᱪᱮ ᱥᱠᱩᱞ ᱞᱟᱹᱜᱤᱫ, ᱚᱱᱟ ᱦᱚᱸ ᱯᱚᱥᱟᱜ ᱟᱠᱟᱱᱟ, ᱡᱟᱦᱟᱸ ᱠᱷᱟᱹᱛᱤᱨ ᱛᱮ ᱡᱟᱹᱯᱩᱫ ᱫᱤᱱ ᱟᱹᱰᱤ ᱠᱚ ᱦᱚᱭᱨᱟᱱᱚᱜ ᱠᱟᱱᱟ ᱢᱮᱱᱛᱮ ᱠᱚ ᱢᱮᱱ ᱟᱠᱟᱫᱼᱟ᱾ ᱟᱨ ᱡᱟᱦᱟᱸ ᱡᱚᱢ ᱠᱚ ᱮᱢᱚᱜ ᱠᱟᱱᱟ, ᱚᱱᱟ ᱡᱚᱢ ᱨᱮ ᱟᱹᱰᱤ ᱵᱟᱹᱲᱤᱡ ᱵᱟᱝᱢᱟ ᱠᱷᱟᱨᱟᱯ ᱡᱚᱢ ᱠᱚ ᱮᱢᱟ ᱠᱚ ᱠᱟᱱᱟ, ᱡᱟᱦᱟᱸ ᱨᱮᱠᱚ ᱢᱮᱱ ᱟᱠᱟᱫᱼᱟ ᱛᱤᱡᱩ ᱠᱚ ᱚᱰᱚᱠᱚᱜ ᱠᱟᱱᱟ, ᱚᱠᱟᱨᱮ ᱥᱩᱛᱟᱹᱢ ᱚᱰᱚᱠᱚᱜ ᱠᱟᱱᱟ, ᱚᱱᱠᱟᱱ ᱡᱚᱢᱟᱜ ᱫᱟᱠᱟ ᱨᱮ ᱠᱚ ᱮᱢᱟ ᱠᱚ ᱠᱟᱱᱟ ᱢᱮᱱᱛᱮ ᱜᱤᱫᱽᱨᱟᱹ ᱠᱚᱠᱚ ᱞᱟᱹᱭ ᱟᱠᱟᱫᱼᱟ᱾ ᱱᱚᱣᱟ ᱞᱟᱦᱟᱨᱮ WO ᱟᱨ ᱮᱢᱟᱱ ᱠᱚ ᱠᱚ ᱞᱟᱹᱭ ᱟᱠᱟᱫ ᱠᱚ ᱨᱮᱦᱚᱸ, ᱚᱱᱟ ᱨᱮᱭᱟᱜ ᱪᱮᱫ ᱥᱚᱢᱚᱥᱥᱟ ᱨᱮᱭᱟᱜ ᱪᱮᱫ ᱦᱚᱸ ᱥᱚᱢᱟᱫᱷᱟᱱ ᱵᱟᱠᱚ ᱮᱢ ᱟᱠᱟᱫᱼᱟ᱾ ᱛᱮᱦᱮᱧ ᱜᱤᱫᱽᱨᱟᱹ ᱠᱚ ᱡᱮᱛᱮ ᱵᱮᱲᱮ ᱠᱚ ᱥᱠᱩᱞ ᱜᱮᱴ ᱠᱚ ᱪᱟᱹᱵᱤ ᱞᱮᱫᱼᱟ, ᱚᱱᱟ ᱜᱷᱚᱴᱚᱱᱟ ᱟᱸᱡᱚᱢ ᱠᱟᱛᱮᱫ ᱢᱩᱦᱩᱞᱰᱤᱦᱟᱹ ᱯᱩᱞᱤᱥ ᱥᱟᱶᱛᱮ ᱴᱷᱟᱹᱠᱩᱨᱢᱩᱸᱰᱟᱹ WO ᱥᱟᱶᱛᱮ PITDA ᱨᱤᱱ ᱚᱫᱷᱤᱠᱟᱨᱤ ᱠᱚ ᱦᱮᱡ ᱠᱟᱛᱮᱫ ᱜᱤᱫᱽᱨᱟᱹ ᱠᱚ ᱵᱩᱡᱷᱟᱹᱣ ᱥᱩᱡᱷᱟᱹᱣ ᱟᱠᱟᱫ ᱠᱚᱣᱟ᱾ ᱟᱠᱚ ᱠᱚ ᱢᱮᱱ ᱟᱠᱟᱫ ᱠᱚᱣᱟ ᱟᱹᱰᱤ ᱩᱥᱟᱹᱨᱟ ᱵᱟᱝᱢᱟ 4-5 ᱫᱤᱱ ᱵᱷᱤᱛᱨᱤ ᱨᱮ ᱟᱯᱮᱭᱟᱜ ᱥᱚᱢᱚᱥᱥᱟ ᱥᱚᱢᱟᱫᱷᱟᱱ ᱞᱟᱹᱜᱤᱫ ᱞᱮ ᱪᱮᱥᱴᱟᱭᱟ ᱢᱮᱱᱛᱮ᱾ ଆପଣମାନେ ଆସିବନି ହେଲେ ମୁଁ ଡକେଇଛି ତ। ହଁ, ଅଛି ତ ଟଙ୍କା ଦେଇଦେବି, କ'ଣ ଅଛି ସେଥିରେ? ହଁ, ଫେରେଇଛି କିଛିଟା। FIR ହବ। ଯିଏ କହିବ ତୋ ପିଲାମାନଙ୍କୁ ପିଟିବା କଥା ଯିଏ କହିବ, ବୁଝିହେଲା କି? ତୁମେ ତା ନାଁରେ ଗୋଟେ ଏଫଆଇଆର। ନରମ ହେଇଯିବ। ହଁ, ଠିକ ଅଛି, ବୁଝିଲେ କି? ᱚᱥᱩᱵᱤᱫᱷᱟ ᱤᱫᱤ ᱠᱟᱛᱮ ᱞᱮ ᱫᱩᱲᱩᱵ ᱞᱮᱱᱟ ᱟᱨ ᱟᱞᱮ ᱦᱟᱭ ᱥᱠᱩᱞ ᱴᱤᱪᱟᱨ ᱦᱚᱸ ᱵᱟᱹᱪᱩᱜ ᱠᱚᱣᱟ ᱟᱨ ᱵᱮᱥ ᱡᱚᱢᱟᱜ ᱦᱚᱸ ᱵᱟᱠᱚ ᱮᱢᱚᱜ ᱠᱟᱱᱟ, ᱯᱚᱲᱦᱟᱣ ᱦᱚᱸ ᱵᱮᱥ ᱴᱷᱤᱠ ᱵᱟᱭ ᱦᱩᱭᱩᱜ ᱠᱟᱱᱟ᱾ ᱴᱤᱪᱟᱨ ᱵᱟᱹᱪᱩᱜ ᱠᱚᱣᱟ᱾ ᱦᱟᱭ ᱥᱠᱩᱞ ᱴᱤᱪᱟᱨ ᱵᱟᱹᱪᱩᱜ ᱠᱚᱣᱟ, ᱦᱤᱱᱫᱤ ᱴᱤᱪᱟᱨ ᱛᱤᱱᱟᱹᱜ ᱵᱟᱹᱪᱩᱜ ᱦᱟᱭ ᱥᱠᱩᱞ ᱨᱮ ᱛᱤᱱᱟᱹᱜ ᱴᱤ ᱢᱟᱥᱴᱟᱨ ᱢᱮᱱᱟᱜ ᱠᱚᱣᱟ? ᱦᱟᱭ ᱥᱠᱩᱞ ᱴᱤᱪᱟᱨ ᱫᱚ ᱪᱟᱨ ᱡᱚᱱ᱾ ᱪᱟᱨ ᱡᱚᱱ ᱜᱮ᱾ ᱪᱟᱨ ᱡᱚᱱ ᱢᱮᱱᱟᱜ ᱯᱮᱭᱟ, ᱯᱮᱭᱟ ᱠᱞᱟᱥ ᱢᱮᱱᱟᱜᱼᱟ᱾ ᱟᱨ ᱠᱞᱟᱥ ᱦᱚᱸ ᱵᱟᱹᱪᱩᱜ ᱟᱹᱱᱤᱡ᱾ ᱠᱞᱟᱥᱨᱩᱢ ᱵᱟᱹᱱᱩᱜᱼᱟ? ᱵᱟᱝ, ᱟᱨ ᱠᱞᱟᱥ ᱨᱮᱦᱚᱸ ᱫᱟᱜ ᱡᱚᱨᱚᱜ ᱠᱟᱱᱟ, ᱯᱨᱚᱛᱷᱚᱢ, ᱫᱤᱛᱤᱭᱚ ᱵᱟᱨᱚᱱᱰᱟ ᱨᱮᱠᱚ ᱫᱩᱲᱩᱵ ᱠᱟᱱᱟ᱾ ᱛᱨᱤᱛᱤᱭᱚ, ᱪᱚᱛᱩᱨᱛᱷᱚ ᱩᱱᱠᱩ ᱵᱟᱨᱚᱱᱰᱟ ᱨᱮᱠᱚ ᱵᱟᱨᱚᱱᱰᱟ᱾ ᱪᱮᱫ ᱡᱚᱢ ᱠᱟᱛᱷᱟᱢ ᱞᱟᱹᱭᱮᱫᱼᱟ, ᱪᱮᱫ ᱵᱮᱥ ᱡᱚᱢ ᱵᱟᱠᱚ ᱮᱢᱚᱜ ᱠᱟᱱᱟ? ᱦᱳᱭ, ᱵᱮᱥ ᱡᱚᱢᱟᱜ ᱦᱚᱸ ᱵᱟᱠᱚ ᱮᱢᱚᱜ ᱠᱟᱱᱟ, ᱫᱟᱠᱟ ᱨᱮᱦᱚᱸ ᱛᱤᱡᱩ ᱠᱚ ᱟᱨ ᱥᱩᱛᱟ ᱠᱚ ᱟᱨ ᱫᱟᱠᱟ ᱦᱚᱸ ᱪᱟᱣᱞᱮ ᱪᱟᱣᱞᱮ ᱠᱚ ᱮᱢᱚᱜ ᱠᱟᱱᱟ᱾ ᱟᱨ ᱰᱟᱹᱞᱤ ᱦᱚᱸ ᱵᱮᱥ ᱴᱷᱤᱠ ᱵᱟᱠᱚ ᱥᱤᱡᱟᱹᱭ ᱵᱟᱹᱭᱮᱜᱼᱟ᱾ ᱠᱩᱢᱟᱨᱤ ᱢᱟᱭᱱᱟ ᱢᱩᱨᱢᱩ, ᱥᱨᱮᱬᱤ ᱫᱚᱥᱚᱢ᱾ ᱪᱮᱫ ᱪᱤᱠᱟᱹ ᱟᱠᱟᱱᱟ ᱛᱮᱦᱮᱧ ᱱᱚᱰᱮ ᱯᱮ ᱫᱩᱲᱩᱵ ᱟᱠᱟᱱ ᱫᱚ? ᱟᱞᱮ ᱟᱹᱰᱤ ᱪᱮᱫ ᱚᱥᱩᱵᱤᱫᱷᱟ ᱤᱫᱤ ᱠᱟᱛᱮ ᱟᱞᱮ ᱞᱮ ᱫᱩᱲᱩᱵ ᱟᱠᱟᱱᱟ᱾ ᱟᱨ ᱡᱚᱢᱟᱜ ᱠᱚ ᱵᱮᱥ ᱦᱚᱸ ᱵᱟᱝ ᱦᱩᱭᱩᱜ ᱠᱟᱱᱟ, ᱯᱟᱲᱦᱟᱣ ᱟᱨ ᱴᱤᱪᱟᱨ ᱵᱟᱹᱪᱩᱜ ᱠᱚ ᱵᱤᱨᱫᱟᱹᱞ ᱛᱮᱫᱚ ᱟᱞᱮ ᱦᱚᱸ ᱯᱟᱲᱦᱟᱣ ᱵᱮᱥ ᱵᱟᱝ ᱦᱩᱭᱩᱜ ᱠᱟᱱᱟ᱾ ᱟᱨ ᱦᱤᱱᱫᱤ ᱴᱤᱪᱟᱨ ᱦᱚᱸ ᱵᱟᱹᱪᱩᱜ ᱠᱚᱣᱟ᱾ ᱟᱨ ᱫᱟᱜ ᱦᱚᱸ ᱵᱮᱥ ᱦᱚᱸ ᱵᱟᱝᱟ, ᱟᱨ ᱫᱟᱜ ᱚᱥᱩᱵᱤᱫᱷᱟ ᱤᱫᱤ ᱠᱟᱛᱮ ᱟᱞᱮ ᱞᱚᱜᱚᱱ ᱦᱚᱸ ᱯᱨᱟᱨᱛᱷᱚᱱᱟ ᱥᱚᱵᱷᱟ ᱨᱮ ᱵᱟᱞᱮ ᱥᱮᱴᱮᱨ ᱫᱟᱲᱮᱭᱟᱜ ᱠᱟᱱ ᱠᱷᱟᱹᱛᱤᱨ ᱛᱮ ᱮᱜᱮᱨ ᱞᱮ ᱠᱟᱱᱟᱭ᱾ ᱛᱤᱱᱟᱹᱜ ᱢᱮᱱᱟᱜ ᱯᱮᱭᱟ ᱠᱩᱲᱤ ᱱᱚᱰᱮ ᱦᱳᱥᱴᱮᱞ ᱨᱮ? ᱟᱨ 100᱾ 100 ᱡᱚᱱ ᱨᱮ ᱛᱤᱱᱟᱹᱜ ᱵᱟᱛᱷᱨᱩᱢ ᱛᱟᱯᱮ ᱢᱮᱱᱟᱜᱼᱟ? ᱯᱩᱱᱭᱟᱹ᱾ ᱯᱩᱱᱭᱟᱹ ᱵᱟᱛᱷᱨᱩᱢ? ᱫᱟᱜ ᱵᱟᱹᱪᱩᱜ ᱠᱷᱟᱹᱛᱤᱨ ᱛᱮ ᱵᱟᱦᱨᱮ ᱞᱮ ᱜᱟᱹᱫᱷᱤᱜ ᱠᱟᱱᱟ᱾ ᱜᱟᱹᱫᱷᱤ ᱠᱚᱛᱮ ᱯᱮ ᱰᱮᱨᱤ ᱠᱟᱱ ᱠᱷᱟᱱ ᱠᱞᱟᱥ ᱦᱤᱡᱩᱜ ᱠᱷᱟᱱ ᱢᱟᱥᱴᱚᱨ ᱮᱜᱮᱨᱮᱫ ᱯᱮᱭᱟ? ᱟᱨ ᱵᱟᱨᱭᱟ ᱴᱤᱭᱩᱵᱚᱭᱮᱞ ᱥᱮ ᱵᱟᱨᱭᱟ ᱠᱷᱚᱱ ᱤᱱᱟᱹᱜ ᱥᱟᱸᱜᱮ ᱜᱤᱫᱽᱨᱟᱹ ᱚᱠᱟᱨᱮ ᱞᱚᱜᱚᱱ ᱦᱚᱸ ᱵᱟᱞᱮ ᱟᱹᱨᱩᱵ ᱦᱩᱭ ᱫᱟᱲᱮᱭᱟᱜ ᱠᱷᱟᱹᱛᱤᱨ ᱛᱮ ᱟᱫᱚ ᱯᱨᱟᱨᱛᱷᱚᱱᱟ ᱥᱚᱵᱷᱟ ᱨᱮᱞᱮ ᱜᱷᱟᱹᱲᱤᱡᱚᱜ ᱠᱷᱟᱱ ᱢᱮᱰᱟᱢ ᱮᱜᱮᱨ ᱞᱮᱭᱟ ᱯᱨᱟᱨᱛᱷᱚᱱᱟ ᱥᱚᱵᱷᱟ ᱨᱮ᱾ ᱱᱚᱣᱟ ᱢᱟᱲᱟᱝ ᱨᱮ ᱚᱠᱚᱭ ᱠᱚᱯᱮ ᱞᱟᱹᱭᱟᱫ ᱠᱚ ᱛᱟᱦᱮᱸᱫ ᱱᱚᱝᱠᱟ ᱱᱚᱝᱠᱟ ᱞᱮ ᱚᱥᱩᱵᱤᱫᱷᱟᱜ ᱠᱟᱱᱟ ᱢᱮᱱᱛᱮ? ᱞᱟᱹᱭᱟᱫ ᱫᱚ ᱛᱟᱦᱮᱸᱫ ᱞᱮ᱾ ᱚᱠᱚᱭ ᱯᱮ ᱞᱟᱹᱭᱟᱫ ᱠᱚ ᱛᱟᱦᱮᱸᱫ? ᱰᱚᱵᱞᱩ ᱥᱟᱨ, ᱪᱮᱭᱟᱨᱢᱮᱱ, ᱢᱮᱰᱟᱢ ᱦᱚᱸᱞᱮ ᱡᱟᱹᱱᱤᱵᱟᱣᱟᱫ ᱫᱚ ᱛᱟᱦᱮᱸᱫ᱾ ᱪᱮᱫ ᱠᱚ ᱞᱟᱹᱭ ᱞᱮᱜᱼᱟ ᱩᱱ ᱡᱚᱦᱚᱜ? ᱰᱚᱵᱞᱩ ᱥᱟᱨ ᱪᱮᱫ ᱮ ᱞᱟᱹᱭ ᱞᱮᱜᱼᱟ? ᱦᱮᱡ ᱞᱮᱱᱟᱭ ᱱᱚᱰᱮ ᱤᱱᱠᱩᱭᱟᱨᱤ ᱵᱟᱠᱷᱨᱟ? ᱪᱮᱫ ᱮ ᱞᱟᱹᱭ ᱠᱮᱜᱼᱟ ᱩᱱ ᱡᱚᱦᱚᱜ? ᱚ, ᱤᱭᱟᱹᱭᱟ ᱱᱟᱦᱟᱜ ᱵᱚᱭ ᱢᱮᱛᱟ ᱞᱮ ᱠᱟᱱ ᱛᱟᱦᱮᱸᱫ᱾ ᱛᱤᱱᱟᱹᱜ ᱫᱤᱱ ᱢᱟᱲᱟᱝ ᱨᱮᱯᱮ ᱞᱟᱹᱭᱟᱫ ᱫᱮ ᱛᱟᱦᱮᱸᱫ? ᱦᱩᱭᱮᱱ ᱜᱮᱭᱟ 15, ᱵᱚᱨᱥᱮ ᱪᱮ ᱢᱟᱥᱮ ᱫᱚ ᱦᱩᱭᱮᱱᱟ᱾ ᱮᱱᱛᱮ ᱨᱮᱦᱚᱸ ᱪᱮᱫ ᱦᱚᱸ ᱵᱟᱭ ᱵᱟᱝ᱾ ᱱᱟᱜ ᱯᱚᱨᱡᱚᱱᱛᱚ ᱠᱞᱟᱥᱨᱩᱢ ᱵᱟᱹᱱᱤᱛᱮ ᱵᱟᱹᱱᱩᱜᱼᱟ᱾ ᱥᱚᱵ 10 ᱠᱞᱟᱥᱨᱩᱢ ᱠᱚᱜᱮ ᱵᱟᱹᱱᱤᱛᱮ ᱢᱮᱱᱟᱜᱼᱟ, ᱚᱸᱰᱮ ᱟᱨ ᱵᱟᱹᱱᱩᱜᱼᱟ᱾ ᱦᱩᱰᱤᱧ ᱦᱚᱲ ᱠᱚᱣᱟᱜ ᱱᱟᱜ ᱯᱚᱨᱡᱚᱱᱛᱚ ᱵᱟᱹᱱᱩᱜᱼᱟ᱾ ᱚᱸᱰᱮ ᱡᱚᱢᱟᱜ ᱧᱩ ᱞᱮᱠᱟ ᱡᱮ ᱫᱤᱫᱤ ᱜᱮ ᱥᱩᱲ ᱮᱨᱟᱝ ᱞᱮᱭᱟ᱾ ᱚᱸᱰᱮ ᱡᱩᱫᱤ ᱠᱞᱟᱥᱨᱩᱢ ᱞᱮᱠᱟ ᱡᱮ ᱫᱤᱫᱤ ᱱᱤᱠᱟ ᱱᱤᱠᱟ ᱤᱱᱟᱹ ᱥᱩᱲ ᱮᱨᱟᱝ ᱞᱮ ᱥᱚᱢᱛᱮ ᱟᱞᱮ ᱵᱚᱨᱚ ᱠᱟᱛᱮ ᱨᱤᱠᱟᱹ ᱜᱮᱞᱮᱭᱟ᱾ ᱚᱸᱰᱮ ᱡᱩᱫᱤ ᱚᱠᱚᱭ ᱦᱚᱯᱚᱱ ᱦᱚᱸᱠᱚ ᱦᱟᱹᱥᱩᱭᱮᱱᱟ ᱠᱚ ᱟᱠᱚ ᱞᱮᱠᱟ ᱡᱮ ᱨᱮᱫᱚ ᱟᱭᱳ ᱢᱮᱱᱮᱭᱟ, ᱦᱚᱸ, ᱡᱩ ᱥᱮᱱᱚᱜ ᱯᱮ, ᱜᱟᱢᱟᱨᱮ ᱤᱱᱩ ᱯᱮ, ᱱᱤᱨᱵᱟᱭ ᱯᱮ ᱡᱩ, ᱠᱟᱪᱮ ᱯᱮ ᱦᱟᱹᱥᱩᱣᱮ, ᱤᱱᱟᱹ ᱮᱨᱟᱝ ᱞᱮᱭᱟ, ᱮᱸᱰᱮ ᱱᱟᱞᱮ ᱥᱮᱱᱚᱜ ᱫᱚ ᱤᱭᱟᱹ, ᱡᱩᱫᱤ ᱫᱤᱫᱤ ᱮᱨᱟᱝ ᱞᱮᱭᱟ, ᱮᱸᱰᱮ ᱱᱟᱞᱮ ᱥᱮᱱᱚᱜ ᱫᱚ ᱤᱭᱟᱹ ᱢᱮᱰᱤᱠᱮᱞ, ᱠᱟᱨ ᱫᱚ ᱠᱟ ᱜᱮ᱾ ᱟᱭᱟᱨ ᱤᱱᱠᱟ ᱫᱚ ᱠᱟᱣ ᱵᱟ ᱛᱟᱹᱠᱤᱱᱟ, ᱪᱤᱱᱛᱟᱹ ᱫᱤᱫᱤ ᱦᱤᱡᱩᱜ ᱮᱱᱟ ᱯᱚᱨᱮ ᱯᱚᱨᱮ, ᱱᱤᱠᱟ ᱦᱚᱸ ᱵᱟ ᱠᱟᱱᱟ᱾ ᱠᱚᱢᱯᱞᱮᱱ ᱞᱮ ᱮᱢ ᱞᱮᱭᱟ ᱞᱮ, DW ᱥᱟᱨ ᱞᱮ ᱠᱚᱢᱯᱞᱮᱱ ᱞᱮᱭᱟ, PS ᱥᱟᱨ ᱫᱚ ᱟᱯᱞᱤᱠᱮᱥᱚᱱ ᱞᱮ ᱮᱢ ᱞᱮᱭᱟ, ᱢᱮᱰᱟᱢ ᱦᱚᱸ ᱞᱮ ᱠᱟᱡᱽ ᱞᱮᱭᱟ, ᱡᱟᱦᱟᱸ ᱛᱤᱱᱟᱹᱜ ᱠᱚᱞᱮ ᱠᱟᱡᱽ ᱞᱮᱫ ᱠᱚᱣᱟ, ᱠᱤᱱᱛᱩ ᱚᱠᱚᱭᱟᱜ ᱥᱚᱛᱮ ᱫᱚ ᱱᱟᱜ ᱯᱚᱨᱡᱚᱱᱛᱚ ᱟᱞᱮ ᱥᱚᱢᱟᱫᱷᱟᱱ ᱠᱟᱣ ᱵᱟ ᱠᱟᱱᱟ᱾ ᱟᱫᱚ ᱜᱚᱲᱟ ᱜᱮ ᱚᱲ ᱠᱟᱱᱟ, ᱱᱟᱹᱭ ᱛᱮ ᱫᱟᱜ ᱦᱚᱸ ᱵᱟᱹᱱᱩᱜᱼᱟ, ᱩᱲᱟᱱ ᱛᱮ ᱫᱟᱜ ᱦᱚᱸ ᱵᱟᱹᱱᱩᱜᱼᱟ, ᱥᱩᱵᱤᱫᱷᱟ ᱠᱚᱜᱮ ᱵᱟᱝ, ᱥᱩᱵᱤᱫᱷᱟ ᱵᱟᱹᱱᱩᱜᱼᱟ᱾ ᱮᱢᱱᱤ ᱜᱮ ᱚᱥᱩᱵᱤᱫᱷᱟ ᱦᱚᱸ ᱵᱟᱹᱱᱩᱜ᱾ ᱟᱨ ᱢᱮᱱᱟᱜ? ᱟᱫᱚ ᱢᱟᱹᱰᱤ ᱦᱚᱸ ᱵᱟᱹᱱᱤ ᱛᱮᱠᱚ ᱮᱢᱟ ᱞᱮ ᱠᱟᱱᱟ᱾ ᱢᱟᱹᱰᱤ ᱛᱮ ᱠᱟᱠᱚ ᱮᱢᱟ ᱯᱮ ᱛᱟᱦᱮᱱᱟ? ᱪᱮᱫ ᱞᱮᱠᱟ ᱪᱟᱣᱞᱮ ᱪᱟᱣᱞᱮ ᱠᱚ ᱮᱢᱟ ᱯᱮ ᱛᱟᱦᱮᱱᱟ ᱪᱮ ᱵᱤᱥᱛᱤ ᱠᱚ ᱤᱭᱟᱹᱭ ᱛᱟᱦᱮᱱᱟ? ᱪᱟᱣᱞᱮ ᱠᱚ ᱮᱢᱟ ᱛᱟᱦᱮᱱᱟ, ᱟᱫᱚ ᱵᱟᱹᱱᱤ ᱫᱟᱜ ᱦᱚᱸ ᱠᱟᱠᱚ ᱟᱸᱡᱮᱫ ᱛᱟᱦᱮᱱᱟ᱾ ᱤᱥᱤᱱ ᱫᱚ ᱢᱟᱹᱰᱤ ᱦᱚᱸ ᱟᱨ ᱞᱮ ᱡᱚᱢ ᱧᱩ ᱫᱟᱜ ᱠᱚ ᱮᱢᱟ ᱞᱮᱭᱟ᱾ ᱪᱟᱣᱞᱮ ᱪᱟᱣᱞᱮ ᱜᱮ᱾ କିନ୍ତୁ ଯାହା ହେଇଥିଲା ସମସ୍ୟା ଛୁଆଙ୍କ ସହିତ ସମାଧାନ କରିଛୁ। ଆଉ ଯାହା ସମସ୍ୟା ଅଛି ଉପରକୁ ମୁଁ ଆଜି ଜଣେଇଦେବି। ଆଉ ପ୍ରାୟ ସବୁ ପ୍ରାୟ ସମାଧାନ ହେଇଯିବ। ଆଉ ଏବେ ପ୍ରାୟ ସାର୍, ଆଗରୁ ବି ସାର୍ ଛୁଆମାନେ ସାର୍ ଜଣେଇଥିଲେ, ଏ ବାବଦରେ ଢେର ଦିନ ହେଲାଣି ସାର୍, ପାଖାପାଖି 15 ଦିନ ଉପରେ ହେବ ସାର୍। ନାଇଁ, ନାଇଁ, ଉପରକୁ ସବୁ ଜାଣିଛି, ସବୁ ପ୍ରୋସେସ୍ରେ ଅଛି, ହେଇଯିବ ସମାଧାନ।